ᱛᱚ ᱦᱟᱭ ᱜᱟᱛᱮ ᱠᱚ, ᱧᱮᱞᱮᱫ ᱠᱟᱱᱟ ᱯᱮ ᱛᱮᱦᱮᱧ ᱟᱵᱟᱨ ᱱᱟᱣᱟᱱᱟᱜ ᱵᱷᱤᱰᱤᱭᱳ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱛᱚ ᱧᱮᱞᱮᱫ ᱠᱟᱱᱟ ᱯᱮ ᱜᱟᱛᱮ ᱠᱚ, ᱛᱮᱦᱮᱧ ᱱᱚᱜᱼᱚᱭ ᱛᱮᱦᱮᱧ ᱫᱚ ᱪᱮᱫ ᱠᱚ ᱢᱮᱛᱟᱜ ᱠᱟᱱᱟ, ᱛᱮᱦᱮᱧ ᱫᱚ ᱢᱚᱝᱜᱚᱞᱵᱟᱨ ᱫᱤᱱ ᱠᱟᱱᱟ᱾ ᱢᱚᱝᱜᱚᱞᱵᱟᱨ ᱫᱤᱱ ᱨᱮ ᱱᱚᱜᱼᱚᱭ ᱟᱞᱮ ᱥᱮᱱᱟᱜ ᱥᱮᱛᱟᱜ ᱱᱟᱡᱟᱨᱟ, ᱥᱮᱛᱟᱜ ᱨᱮ ᱯᱩᱠᱷᱨᱤ ᱥᱮᱫ ᱤᱧ ᱦᱮᱡ ᱞᱮᱱᱟ, ᱟᱫᱚ ᱱᱤᱛᱚᱜ ᱫᱚ ᱚᱲᱟᱜ ᱤᱧ ᱨᱩᱣᱟᱹᱲ ᱪᱟᱞᱟᱜ ᱠᱟᱱᱟ᱾ ᱧᱮᱞᱮᱫ ᱠᱟᱱᱟ ᱯᱮ ᱛᱚ ᱟᱹᱰᱤ ᱠᱟᱡᱟᱠ ᱨᱮᱭᱟᱲ ᱠᱟᱱᱟ ᱵᱚᱭᱦᱟ ᱠᱚ᱾ ᱪᱮᱫ ᱦᱚᱭ ᱫᱟ, ᱨᱮᱭᱟᱲ ᱜᱮ ᱦᱚᱭ ᱦᱤᱡᱩᱜ ᱠᱟᱱᱟ ᱥᱮ, ᱟᱹᱰᱤ ᱟᱸᱴ ᱨᱮᱭᱟᱲ ᱠᱟᱱᱟ᱾ ᱛᱚ ᱟᱯᱮ ᱥᱮᱫ ᱪᱮᱫ ᱞᱮᱠᱟ ᱨᱮᱭᱟᱲᱮᱫ ᱠᱟᱱᱟ ᱥᱮ ᱵᱟᱭ ᱨᱮᱭᱟᱲᱮᱫ ᱠᱟᱱᱟ, ᱠᱚᱢᱮᱱᱴ ᱨᱮ ᱞᱟᱹᱭ ᱛᱟᱵᱚᱱ ᱯᱮ, ᱴᱷᱤᱠ ᱜᱮᱭᱟ? ᱟᱞᱮ ᱥᱮᱫ ᱫᱚ ᱟᱹᱰᱤ ᱡᱳᱨ ᱨᱮᱭᱟᱲᱮᱫ ᱠᱟᱱᱟ, ᱱᱚᱜᱼᱚᱭ ᱫᱩᱸᱫᱷᱩ ᱠᱟᱜᱼᱟᱭ, ᱢᱟᱱᱮ ᱠᱩᱲᱦᱟᱹ ᱢᱮᱥᱟᱞ ᱛᱷᱚᱲᱟ ᱛᱷᱚᱲᱟ᱾ ᱛᱚ ᱧᱮᱞ ᱛᱟᱵᱚᱱ ᱯᱮ ᱜᱟᱛᱮ ᱠᱚ, ᱟᱨ ᱥᱚᱸᱜᱮ ᱨᱮ ᱛᱟᱦᱮᱱ ᱛᱟᱵᱚᱱ ᱯᱮ᱾ ᱡᱟᱦᱟᱸᱭ ᱜᱮ ᱱᱟᱣᱟ ᱜᱮᱯᱮ ᱧᱮᱞᱮᱫ ᱠᱟᱱ ᱠᱷᱟᱡ ᱥᱟᱵᱥᱠᱨᱟᱭᱤᱵ ᱟᱞᱚᱯᱮ ᱦᱤᱲᱤᱧᱟ ᱟᱨ ᱪᱮᱱᱮᱞ ᱵᱷᱤᱰᱤᱭᱳ ᱞᱟᱭᱤᱠ ᱛᱟᱵᱚᱱ ᱯᱮ, ᱴᱷᱤᱠ ᱜᱮᱭᱟ? ᱢᱟ ᱛᱚᱵᱮ ᱜᱟᱛᱮ ᱠᱚ, ᱛᱮᱦᱮᱧ ᱱᱤᱭᱟᱹ ᱜᱮ ᱞᱟᱹᱞᱟᱹᱭ ᱥᱟᱱᱟ ᱞᱤᱫᱤᱧᱟ᱾ ᱟᱨᱦᱚᱸ ᱵᱚᱱ ᱧᱟᱯᱟᱢᱟ ᱛᱟᱭᱱᱚᱢᱟᱜ ᱵᱷᱤᱰᱤᱭᱳ ᱨᱮ᱾ ᱦᱟᱭ ᱜᱟᱛᱮ ᱠᱚ, ᱟᱵᱟᱨ ᱛᱮᱦᱮᱧᱟᱜ ᱱᱟᱣᱟᱱᱟᱜ ᱵᱷᱤᱰᱤᱭᱳ ᱨᱮᱧ ᱠᱚᱱᱴᱤᱱᱤᱭᱩᱭᱮᱫ ᱛᱟᱵᱚᱱᱟ᱾ ᱛᱚ ᱪᱚᱞᱚ ᱵᱚᱱ ᱥᱚᱸᱜᱮ ᱨᱮ ᱛᱟᱦᱮᱱ ᱛᱟᱵᱚᱱ ᱯᱮ ᱟᱨ ᱱᱚᱣᱟ ᱵᱷᱤᱰᱤᱭᱳ ᱧᱮᱞ ᱛᱟᱵᱚᱱ ᱯᱮ ᱮᱦᱚᱵ ᱠᱷᱚᱱ ᱢᱩᱪᱟᱹᱫ ᱫᱷᱟᱹᱵᱤᱡ᱾ ᱛᱚ ᱜᱟᱛᱮ ᱠᱚ, ᱟᱨ ᱞᱟᱭᱤᱠ ᱠᱚᱢᱮᱱᱴ ᱟᱞᱚᱯᱮ ᱦᱤᱲᱤᱧ ᱛᱟᱵᱚᱱᱟ᱾ ᱛᱮᱦᱮᱧ ᱡᱟᱦᱟᱸᱭ ᱜᱮ ᱱᱚᱣᱟ ᱪᱮᱱᱮᱞ ᱱᱟᱣᱟ ᱜᱮᱯᱮ ᱧᱮᱞᱮᱫ ᱠᱟᱱ ᱠᱷᱟᱡ ᱚᱵᱚᱥᱥᱳᱭ ᱯᱮ ᱥᱟᱵᱥᱠᱨᱟᱭᱤᱵ ᱛᱟᱵᱚᱱᱟ ᱟᱨ ᱥᱚᱸᱜᱮ ᱨᱮᱯᱮ ᱛᱟᱦᱮᱱ ᱛᱟᱵᱚᱱᱟ, ᱴᱷᱤᱠ ᱜᱮᱭᱟ? ᱛᱚ ᱜᱟᱛᱮ ᱠᱚ, ᱛᱮᱦᱮᱧ ᱯᱮ ᱧᱮᱞᱮᱫ ᱠᱟᱱ ᱜᱮᱭᱟ, ᱛᱮᱦᱮᱧ ᱫᱚ ᱱᱚᱜᱼᱚᱭ ᱚᱲᱟᱜ ᱵᱷᱤᱛᱨᱤ ᱨᱮ ᱢᱮᱱᱟᱧ ᱠᱟᱫᱤᱧᱟ᱾ ᱪᱮᱫᱟᱜ ᱥᱮ ᱟᱹᱰᱤ ᱟᱸᱴ ᱨᱮᱭᱟᱲ ᱠᱟᱱᱟ, ᱛᱚ ᱚᱱᱟᱛᱮ ᱚᱲᱟᱜ ᱵᱷᱤᱛᱨᱤ ᱨᱮᱞᱤᱧ ᱵᱚᱞᱚ ᱠᱟᱱᱟ ᱵᱟᱱᱟ ᱦᱚᱲ ᱜᱮ᱾ ᱟᱫᱚ ᱫᱟᱠᱟ ᱩᱛᱩ ᱦᱩᱭᱩᱜ ᱠᱟᱱᱟ, ᱫᱟᱠᱟ ᱩᱛᱩ ᱞᱤᱧ ᱪᱚᱸᱫᱟ ᱠᱟᱜᱼᱟ, ᱫᱟᱠᱟ ᱫᱚᱞᱮ ᱤᱥᱤᱱ ᱠᱟᱜᱼᱟ, ᱩᱛᱩ ᱞᱤᱧ ᱪᱚᱸᱫᱟ ᱠᱟᱜᱼᱟ᱾ ᱛᱚ ᱪᱚᱞᱚ ᱵᱚᱱ ᱥᱚᱸᱜᱮ ᱨᱮ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ, ᱴᱷᱤᱠ ᱜᱮᱭᱟ? ᱪᱮᱫ ᱞᱮ ᱩᱛᱩᱭᱮᱫ ᱠᱟᱱᱟ ᱧᱮᱞ ᱦᱚᱪᱚᱭᱮᱫ ᱵᱚᱱᱟᱹᱧ᱾ ᱛᱮᱦᱮᱧ ᱫᱚᱞᱤᱧ ᱩᱛᱩᱭᱮᱫ ᱠᱟᱱᱟ ᱩᱱᱠᱩ ᱦᱟᱹᱠᱩ, ᱡᱮᱦᱮᱛᱩ ᱩᱱᱟᱹᱜ ᱞᱮ ᱜᱚᱡ ᱞᱮᱫ ᱠᱚᱣᱟ, ᱩᱱᱠᱩ ᱦᱟᱹᱠᱩ ᱵᱷᱟᱡᱟ ᱠᱟᱛᱮ ᱫᱚᱦᱚ ᱞᱮᱫ ᱠᱚᱣᱟ, ᱛᱚ ᱩᱱᱠᱩ ᱜᱮ ᱩᱛᱩ ᱦᱩᱭᱩᱜ ᱠᱟᱱᱟ ᱱᱤᱛᱚᱜ ᱫᱚ᱾ ᱛᱚ ᱧᱮᱞᱮᱫ ᱠᱟᱱᱟ ᱯᱮ ᱜᱟᱛᱮ ᱠᱚ, ᱚᱠᱚᱭᱟᱜ ᱵᱮᱠ ᱠᱮᱢᱮᱨᱟ ᱛᱮᱧ ᱧᱮᱞ ᱦᱚᱪᱚᱭᱮᱫ ᱵᱚᱱᱟ᱾ ᱛᱚ ᱜᱟᱛᱮ ᱠᱚ, ᱧᱮᱞᱮᱫ ᱠᱟᱱᱟ ᱯᱮ, ᱦᱟᱹᱠᱩ ᱢᱮᱥᱟᱞ ᱠᱟᱛᱮ ᱠᱩᱲᱪᱟᱹ ᱢᱮᱥᱟᱞᱮᱫ ᱠᱟᱱᱟ᱾ ᱡᱚᱛᱚ ᱧᱮᱞ ᱨᱮᱱᱟᱜ ᱤᱧ ᱪᱮᱥᱴᱟᱭᱮᱫ ᱠᱟᱱᱟ᱾ ᱧᱮᱞᱮᱫ ᱠᱟᱱᱟ ᱯᱮ, ᱨᱮᱭᱟᱲ ᱨᱮᱭᱟᱲ ᱫᱤᱱ ᱨᱮ ᱨᱮᱭᱟᱲ ᱨᱮᱭᱟᱲ ᱩᱛᱩ ᱟᱹᱰᱤ ᱴᱮᱥᱴ ᱜᱮ ᱵᱩᱡᱷᱟᱹᱜᱼᱟ ᱦᱟᱸᱜ᱾ ᱛᱚ ᱪᱚᱞᱚ ᱵᱚᱱ ᱤᱥᱤᱱ ᱠᱟᱜ ᱨᱮᱜᱮ ᱵᱚᱱ, ᱟᱫᱚ ᱦᱟᱸᱜ ᱧᱮᱞ ᱦᱚᱪᱚᱭᱟ ᱚᱱᱟ ᱜᱟᱛᱮ ᱠᱚ᱾ ᱴᱷᱤᱠ ᱜᱮᱭᱟ᱾ ᱧᱮᱞ ᱛᱮᱫᱚ ᱥᱮᱭ ᱧᱮᱞᱚᱜ ᱠᱟᱱᱟ, ᱟᱹᱰᱤ ᱥᱤᱵᱤᱞ ᱧᱮᱞᱚᱜ ᱠᱟᱱᱟ᱾ ᱧᱮᱞᱚᱜ ᱠᱟᱱᱟ ᱯᱮ᱾ ᱟᱫᱚ ᱡᱚᱢ ᱨᱮ ᱪᱮᱫ ᱞᱮᱠᱟ ᱵᱩᱡᱷᱟᱹᱜᱼᱟ, ᱧᱮᱞᱟᱵᱚᱱ᱾ ᱚᱸᱰᱮ ᱫᱚᱞᱤᱧ ᱚᱲᱟᱜ ᱞᱤᱧ ᱵᱮᱱᱟᱣ ᱥᱟᱹᱛᱟᱹᱣ ᱠᱟᱜᱼᱟ, ᱡᱮᱦᱮᱛᱩ ᱨᱮᱭᱟᱲ ᱫᱤᱱ ᱠᱟᱱᱟ ᱛᱚ, ᱟᱫᱚ ᱚᱱᱟᱛᱮᱧ ᱜᱷᱮᱨᱟ ᱮᱥᱮᱫ ᱠᱟᱫᱟ᱾ ᱞᱟᱦᱟ ᱛᱮᱫᱚ ᱯᱷᱟᱸᱠᱟ ᱜᱮ ᱛᱟᱦᱮᱸ ᱠᱟᱱᱟ᱾ ᱫᱟᱜ ᱥᱟᱹᱛᱟᱹᱣ ᱫᱟᱜ ᱞᱤᱧ᱾ ᱟᱹᱰᱤ ᱡᱟᱭᱜᱟ ᱦᱚᱸ ᱵᱟᱹᱱᱩᱜᱼᱟ ᱱᱚᱛᱮ᱾ ᱛᱚ ᱜᱟᱛᱮ ᱠᱚ, ᱧᱮᱞᱮᱫ ᱠᱟᱱᱟ ᱯᱮ, ᱤᱥᱤᱱ ᱥᱟᱹᱛᱟᱹᱣ ᱠᱮᱫᱟᱭ, ᱤᱥᱤᱱ ᱥᱟᱹᱛᱟᱹᱣ ᱮᱱᱟ ᱵᱚᱞᱮ᱾ ᱫᱩᱦᱟᱹ ᱛᱚ ᱵᱟᱝ ᱧᱮᱞ ᱴᱷᱤᱠ ᱠᱟᱱᱟ᱾ ᱤᱥᱤᱱ ᱥᱟᱹᱛᱟᱹᱣ ᱠᱮᱫᱟ, ᱱᱤᱛᱚᱜ ᱫᱚ ᱡᱚᱢ ᱦᱩᱭᱩᱜᱼᱟ ᱦᱟᱸᱜ᱾ ᱤᱱᱟᱹ ᱠᱟᱛᱮ ᱜᱟᱛᱮ ᱠᱚ, ᱧᱮᱞᱮᱫ ᱠᱟᱱᱟ ᱯᱮ, ᱱᱩᱠᱩ ᱫᱚ ᱟᱨᱦᱚᱸ ᱵᱷᱟᱡᱟ ᱥᱟᱨᱮᱡ ᱠᱚ ᱠᱟᱱᱟ ᱠᱚ, ᱡᱮᱴᱟ ᱟᱞᱮ ᱵᱷᱟᱡᱟ ᱥᱟᱨᱮᱡ ᱞᱮᱫ ᱠᱚᱣᱟ, ᱩᱱᱠᱩ ᱟᱨᱦᱚᱸ ᱵᱷᱟᱡᱟ ᱫᱚᱦᱲᱟᱭᱮᱫ ᱠᱚᱣᱟ, ᱟᱨ ᱵᱟᱝᱠᱷᱟᱡ ᱠᱚ ᱵᱟᱹᱲᱤᱡᱚᱜᱼᱟ ᱛᱚ᱾ ᱩᱱᱠᱩ ᱧᱮᱞᱚᱜ ᱠᱟᱱᱟ ᱞᱚᱞᱚ ᱫᱚᱦᱲᱟ, ᱦᱮᱸ, ᱞᱚᱞᱚ ᱠᱟᱠᱚ ᱠᱟᱱᱟ᱾ ᱢᱤᱫ ᱫᱷᱟᱣ ᱨᱮᱢᱟ ᱵᱟᱞᱮ ᱪᱟᱵᱟᱭᱮᱫ ᱠᱚ, ᱵᱟᱨ ᱯᱮ ᱦᱚᱲ ᱦᱚᱲ᱾ ᱞᱚᱞᱚᱭᱮᱱᱟ ᱠᱚ᱾ ᱫᱟᱜ ᱴᱷᱟᱱᱰᱟ ᱠᱟᱜ ᱦᱩᱭᱩᱜᱼᱟ ᱱᱤᱛᱚᱜ ᱫᱚ᱾ ᱫᱟᱜ ᱤᱭᱟᱹ ᱠᱟᱜ ᱢᱮ, ᱫᱩᱞ ᱯᱮᱨᱮᱡ ᱠᱟᱜ ᱢᱮ, ᱚᱱᱟ ᱤᱱᱟᱹ ᱯᱚᱨᱮ ᱫᱟᱜ᱾ ᱱᱚᱜᱼᱚᱭ ᱨᱮᱭᱟᱲ ᱫᱤᱱ ᱫᱚ ᱵᱩᱡᱷᱟᱹᱣᱮᱫ ᱠᱟᱱ ᱜᱮᱭᱟ ᱛᱚ, ᱨᱮᱭᱟᱲ ᱫᱤᱱ ᱫᱚ ᱞᱚᱞᱚ ᱫᱟᱜ ᱵᱟᱝᱠᱷᱟᱱ ᱵᱟᱝ ᱡᱚᱢᱚᱜᱼᱟ᱾ ᱛᱚ ᱩᱥᱠᱮ ᱵᱟᱫ ᱜᱟᱛᱮ ᱠᱚ, ᱚᱱᱟ ᱯᱮ ᱧᱮᱞᱮᱫ ᱠᱟᱱ ᱜᱮᱭᱟ, ᱱᱚᱣᱟ ᱫᱚᱯᱮ ᱚᱵᱚᱥᱥᱳᱭ ᱯᱮ ᱴᱷᱤᱠᱟᱹᱭᱮᱫ ᱠᱟᱱ ᱛᱟᱵᱚᱱ ᱜᱮᱭᱟ ᱡᱟᱹᱱᱤᱡ᱾ ᱱᱚᱣᱟ ᱫᱚ ᱦᱩᱭᱩᱜ ᱠᱟᱱᱟ ᱟᱹᱰᱤ ᱥᱯᱮᱥᱟᱞ ᱡᱚᱢᱟᱜ ᱠᱟᱱᱟ ᱛᱮᱦᱮᱧ ᱟᱵᱚᱣᱟᱜ ᱫᱚ᱾ ᱟᱫᱚ ᱚᱱᱟ ᱠᱚ ᱢᱮᱱᱟ, ᱮᱢᱱᱤ ᱫᱤᱱ ᱫᱚ ᱵᱟᱠᱚ ᱵᱮᱱᱟᱣ ᱜᱮᱭᱟ, ᱟᱫᱚ ᱟᱵᱚ ᱫᱚᱵᱚᱱ ᱵᱮᱱᱟᱣ ᱠᱟᱫᱟ᱾ ᱛᱚ ᱧᱮᱞᱮᱫ ᱠᱟᱱ ᱜᱮᱭᱟ ᱯᱮ, ᱱᱚᱣᱟ ᱫᱚ ᱪᱮᱫ ᱠᱟᱱᱟ? ᱚᱱᱟ ᱫᱚ ᱥᱩᱱᱩᱢ ᱯᱤᱴᱷᱟᱹ ᱠᱟᱱᱟ, ᱡᱟᱦᱟᱸ ᱫᱚᱠᱚ ᱞᱟᱹᱭᱟ ᱡᱮ ᱵᱚᱞᱮ ᱚᱱᱟ ᱫᱚ ᱵᱟᱦᱟ ᱥᱚᱦᱨᱟᱭ ᱨᱮᱜᱮ ᱠᱚ ᱡᱚᱢᱟ᱾ ᱟᱫᱚ ᱟᱞᱮ ᱫᱚ ᱞᱟᱦᱟ ᱨᱮᱜᱮ ᱞᱮ ᱵᱮᱱᱟᱣ ᱠᱟᱛᱮ ᱞᱮ ᱡᱚᱡᱚᱢ ᱠᱟᱱᱟ, ᱵᱟᱦᱟ ᱥᱚᱦᱨᱟᱭ ᱟᱹᱣᱨᱤᱭᱟᱜᱼᱟ᱾ ᱛᱚ ᱪᱚᱞᱚ ᱵᱚᱱ ᱡᱚᱢ ᱠᱟᱜ ᱨᱮᱜᱮ ᱵᱚᱱ, ᱪᱮᱫ ᱞᱮᱠᱟ ᱟᱹᱭᱠᱟᱹᱜᱼᱟ᱾ ᱪᱮᱫ ᱞᱮᱠᱟ ᱴᱮᱥᱴ? ᱥᱟᱨᱮᱡᱟᱜ ᱠᱟᱱᱟ ᱚᱱᱟ ᱫᱚ᱾ ᱪᱮᱫ ᱞᱮᱠᱟ ᱴᱮᱥᱴ ᱟᱹᱭᱠᱟᱹᱜ ᱠᱟᱱᱟ? ᱥᱩᱱᱩᱢ ᱯᱤᱴᱷᱟᱹ ᱠᱟᱱᱟ ᱱᱤᱭᱟᱹ ᱫᱚ, ᱥᱩᱱᱩᱢ ᱯᱤᱴᱷᱟᱹ ᱡᱚᱡᱚᱢ ᱦᱩᱭᱩᱜ ᱠᱟᱱᱟ᱾ ᱛᱚ ᱜᱟᱛᱮ ᱠᱚ, ᱯᱷᱟᱭᱱᱟᱞᱤ ᱧᱮᱞᱮᱫ ᱠᱟᱱᱟ ᱯᱮ, ᱫᱟᱠᱟ ᱩᱛᱩ ᱤᱥᱤᱱ ᱥᱟᱹᱛᱟᱹᱣ ᱠᱟᱛᱮ ᱡᱚᱡᱚᱢ ᱞᱮ ᱫᱩᱲᱩᱵ ᱵᱟᱲᱟᱣ ᱠᱟᱱᱟ᱾ ᱱᱤᱭᱟᱹ ᱟᱵᱚᱨᱮᱱ ᱤᱥᱤᱱ ᱵᱟᱹᱵᱩ ᱦᱚᱸ ᱫᱟᱠᱟ ᱡᱚᱡᱚᱢ ᱮ ᱞᱟᱜᱟᱣ ᱠᱟᱱᱟ᱾ ᱵᱟᱹᱵᱩ, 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 ᱦᱳᱭ, ᱫᱟᱠᱟ ᱞᱮ ᱡᱚᱡᱚᱢ ᱠᱟᱱᱟ᱾ ᱪᱮᱫ ᱩᱛᱩ? ᱦᱮᱸ? ᱜᱩᱰᱩ ᱡᱤᱞ? ᱦᱟᱹᱠᱩ? ᱟᱨ ᱪᱮᱫ? ᱜᱩᱰᱩ? ᱚ, ᱴᱷᱤᱠ ᱜᱮᱭᱟ, ᱥᱤᱵᱤᱞ ᱠᱟᱱᱟ? ᱥᱤᱵᱤᱞ ᱠᱟᱱ ᱜᱮᱭᱟ? ᱴᱷᱤᱠ ᱜᱮᱭᱟ, ᱢᱟ ᱛᱚᱵᱮ ᱤᱧ ᱦᱚᱸ ᱡᱚᱡᱚᱢ ᱤᱧ ᱞᱟᱜᱟᱣ ᱞᱮᱜᱮ᱾ ᱤᱧ ᱦᱚᱸᱠᱚ ᱞᱩ ᱠᱟᱫᱤᱧᱟ ᱚᱸᱰᱮ᱾ ᱛᱚ ᱪᱚᱞᱚ ᱵᱚᱱ ᱫᱟᱠᱟ ᱡᱚᱢ ᱵᱚᱱ ᱞᱟᱜᱟᱣ ᱞᱮᱱᱜᱮ᱾